ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱨᱚᱯᱚᱲᱟ ᱟᱹᱰᱤ ᱢᱟᱨᱟᱝ ᱢᱤᱫ ᱜᱷᱚᱴᱚᱱᱟ ᱜᱷᱚᱴᱟᱣ ᱠᱟᱱᱟ ᱟᱞᱮ ᱥᱮᱫ ᱨᱮ᱾ ᱢᱟᱱᱮ ᱱᱚᱝᱠᱟ ᱜᱷᱚᱴᱚᱱᱟ ᱜᱷᱚᱴᱟᱜᱼᱟ ᱢᱮᱱᱛᱮ ᱤᱧ ᱦᱚᱸ ᱵᱟᱹᱧ ᱵᱩᱡᱽ ᱫᱟᱲᱮ ᱟᱠᱟᱫ ᱛᱟᱦᱮᱸᱫ, ᱢᱟᱱᱮ ᱚᱠᱚᱭ ᱦᱚᱸ ᱵᱟᱝ ᱠᱚ ᱵᱩᱡᱽ ᱫᱟᱲᱮ ᱟᱠᱟᱫ ᱛᱟᱦᱮᱸᱫ ᱱᱚᱝᱠᱟ ᱜᱷᱚᱴᱚᱱᱟ ᱜᱷᱚᱴᱟᱜᱼᱟ ᱢᱮᱱᱛᱮ᱾ ᱨᱚᱝ ᱢᱟᱥᱴᱟᱨ, ᱢᱟᱱᱮ ᱨᱚᱝ ᱟᱭ, ᱨᱚᱝ ᱮ ᱠᱚᱨᱟᱣᱟ ᱩᱱᱤ ᱢᱟᱥᱴᱟᱨ, ᱴᱷᱤᱠ ᱜᱮᱭᱟ᱾ ᱩᱱᱤ ᱜᱮ ᱪᱮᱫ ᱮ ᱪᱤᱠᱟᱹ ᱠᱟᱫᱟ ᱵᱟᱭ ᱪᱤᱠᱟᱹ ᱠᱟᱫᱟ ᱚᱱᱟ ᱠᱚ ᱵᱟᱨᱮ ᱛᱮᱵᱚᱱ ᱨᱚᱯᱚᱲᱟ ᱦᱟᱸᱜ, ᱴᱷᱤᱠ ᱜᱮᱭᱟ᱾ ᱛᱚ ᱪᱚᱞᱚ ᱛᱟᱦᱚᱞᱮ ᱡᱟᱹᱥᱛᱤ ᱵᱟᱝ ᱞᱟᱹᱭ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱷᱚᱴᱚᱱᱟ ᱫᱚ ᱮᱢᱚᱱ ᱵᱷᱟᱵᱽᱛᱮ ᱜᱷᱚᱴᱟᱣ ᱠᱟᱱᱟ, ᱢᱟᱱᱮ ᱜᱚᱴᱟ ᱪᱷᱩᱲᱭᱟᱹᱣ ᱠᱟᱱᱟ, ᱜᱚᱴᱟ ᱠᱚ ᱵᱟᱲᱟᱭ ᱧᱟᱢ ᱠᱮᱫᱟ ᱪᱮᱫ ᱪᱤᱠᱟᱹᱣ ᱠᱟᱱᱟ ᱜᱷᱚᱴᱚᱱᱟ ᱢᱮᱱᱛᱮ᱾ ᱱᱚᱝᱠᱟ ᱞᱮᱠᱟ ᱦᱩᱭᱩᱜᱼᱟ ᱢᱮᱱᱛᱮ ᱚᱠᱚᱭ ᱦᱚᱸ ᱵᱟᱝ ᱠᱚ ᱪᱤᱱᱛᱟᱹ ᱵᱷᱟᱵᱽᱱᱟ ᱟᱠᱟᱫ ᱛᱟᱦᱮᱸᱫ, ᱟᱨ ᱵᱩᱡᱽ ᱦᱚᱸ ᱵᱟᱝ ᱠᱚ ᱵᱩᱡᱽ ᱫᱟᱲᱮ ᱟᱠᱟᱫ ᱛᱟᱦᱮᱸᱫ ᱱᱚᱝᱠᱟ ᱞᱮᱠᱟ ᱜᱷᱚᱴᱚᱱᱟ ᱜᱷᱚᱴᱟᱜᱼᱟ ᱢᱮᱱᱛᱮ᱾ ᱢᱟᱱᱮ ᱪᱮᱫ ᱪᱤᱠᱟᱹᱣ ᱠᱟᱱᱟ ᱜᱷᱚᱴᱚᱱᱟ, ᱩᱱᱤ ᱢᱟᱥᱴᱟᱨᱟᱜ ᱮᱡᱽ ᱫᱚ ᱦᱩᱭᱩᱜ ᱛᱟᱭᱟ ᱢᱚᱴᱟᱢᱩᱴᱤ 50 ᱟᱯ, 50 ᱠᱷᱚᱱᱟᱜ ᱪᱮᱛᱟᱱ ᱨᱮ, ᱴᱷᱤᱠ ᱜᱮᱭᱟ᱾ ᱠᱤᱱᱛᱩ ᱵᱟᱹᱴᱷᱤᱭᱟᱹ ᱧᱚᱜ ᱜᱮᱭᱟᱭ, ᱫᱟᱹᱲᱤ ᱠᱚᱫᱚ ᱯᱟᱹᱲᱩᱣ ᱟᱠᱟᱱ ᱛᱟᱭᱟ, ᱵᱚᱭᱮᱥ ᱵᱚᱭᱮᱥ ᱵᱩᱡᱽ ᱫᱚᱭ ᱵᱩᱡᱩᱜᱼᱟ, ᱠᱤᱱᱛᱩ ᱩᱱᱟᱹᱜ ᱴᱟ ᱫᱚ ᱵᱟᱭ ᱵᱩᱡᱩᱜᱼᱟ, ᱠᱟᱨᱚᱱ ᱫᱚ ᱦᱩᱭᱩᱜ ᱠᱟᱱᱟ ᱵᱟᱹᱴᱷᱤᱭᱟᱹ ᱜᱮᱭᱟᱭ᱾ ᱟᱫᱚ ᱛᱟᱦᱚᱞᱮ ᱫᱚᱢᱮ ᱪᱟᱞᱟᱠ ᱜᱮᱭᱟᱭ, ᱪᱟᱞᱟᱠ ᱦᱚᱸ ᱫᱚᱢᱮ ᱪᱟᱞᱟᱠᱟᱭ, ᱫᱚᱢᱮ ᱮᱲᱮ ᱠᱟᱛᱷᱟᱭ ᱨᱚᱲᱟ᱾ ᱵᱚᱸᱜᱟ ᱵᱩᱨᱩ ᱠᱚᱦᱚᱸ ᱮᱜᱮᱨ ᱵᱟᱲᱟ ᱠᱚᱣᱟ ᱫᱚᱢᱮ, ᱠᱤᱱᱛᱩᱭ ᱢᱟᱱᱟᱣ ᱠᱚᱣᱟ ᱵᱚᱸᱜᱟ ᱵᱩᱨᱩ, ᱚᱯᱚᱢᱟᱱ ᱵᱟᱲᱟ ᱠᱚᱣᱟᱭ, ᱦᱟᱱᱟ ᱱᱤᱭᱟᱹ ᱚᱱᱠᱟ ᱞᱮᱠᱟ ᱮᱜᱮᱨ ᱵᱟᱲᱟ ᱠᱚᱣᱟᱭ ᱵᱚᱸᱜᱟ ᱵᱩᱨᱩ ᱠᱚᱦᱚᱸ ᱟᱠᱚᱨᱮᱱ᱾ ᱢᱟᱱᱮ ᱥᱟᱱᱛᱟᱲ ᱫᱚ ᱵᱟᱝ ᱠᱟᱱᱟᱭ ᱩᱱᱤ ᱡᱟᱦᱟᱸᱭ ᱢᱟᱥᱴᱟᱨ ᱫᱚ, ᱫᱤᱠᱩ ᱠᱟᱱ ᱜᱮᱭᱟᱭ᱾ ᱩᱱᱤ ᱢᱟᱥᱴᱟᱨ ᱫᱚ ᱫᱤᱱᱟᱹᱢ ᱜᱮ ᱠᱩᱲᱤ ᱜᱤᱫᱽᱨᱟᱹ ᱠᱚᱭ ᱯᱷᱳᱱ ᱟᱠᱚᱣᱟ, ᱨᱚᱯᱚᱲᱟᱭ ᱫᱤᱱ ᱦᱤᱞᱳᱜ᱾ ᱮᱥᱮ ᱫᱤᱱ ᱨᱮᱱᱟᱜ ᱜᱷᱚᱴᱚᱱᱟ ᱠᱟᱱᱟ᱾ ᱯᱳᱭᱞᱳ ᱧᱟᱯᱟᱢᱮ ᱪᱟᱞᱟᱣ ᱞᱮᱱᱟ ᱩᱱᱤ ᱠᱩᱲᱤ ᱜᱤᱫᱽᱨᱟᱹ ᱥᱟᱞᱟᱜ᱾ ᱠᱩᱲᱤ ᱜᱤᱫᱽᱨᱟᱹ ᱥᱟᱞᱟᱜ ᱧᱟᱯᱟᱢᱮ ᱪᱟᱞᱟᱣ ᱟᱠᱟᱱ ᱠᱷᱟᱱ ᱡᱟᱜᱮ ᱠᱟᱹᱴᱤᱡ ᱧᱮᱯᱮᱞ ᱨᱚᱯᱚᱲ ᱵᱟᱲᱟ ᱦᱩᱭᱱᱟ ᱯᱳᱭᱞᱳ ᱫᱤᱱ ᱦᱤᱞᱳᱜ᱾ ᱟᱨ ᱱᱮᱠᱥᱴ ᱢᱤᱫ ᱥᱚᱯᱛᱟᱦᱚ ᱯᱚᱨᱮ, ᱢᱤᱫ ᱥᱚᱯᱛᱟᱦᱚ ᱯᱚᱨᱮ ᱟᱨᱚᱭ ᱪᱟᱞᱟᱣ ᱠᱟᱱᱟ᱾ ᱩᱱ ᱦᱤᱞᱳᱜ ᱫᱚ ᱪᱮᱫ ᱪᱤᱠᱟᱹᱣ ᱠᱟᱱᱟ ᱜᱷᱚᱴᱚᱱᱟ, ᱩᱱ ᱦᱤᱞᱳᱜ ᱫᱚ ᱩᱱᱤ ᱠᱩᱲᱤ ᱜᱤᱫᱽᱨᱟᱹ ᱫᱚ ᱫᱟᱠᱟ ᱩᱛᱩᱭ ᱤᱥᱤᱱ ᱮᱫᱟ᱾ ᱫᱟᱠᱟ ᱩᱛᱩᱭ ᱤᱥᱤᱱᱮᱫ ᱠᱷᱟᱱ ᱫᱚ ᱩᱱᱤ ᱥᱟᱶᱛᱮ ᱟᱨ ᱢᱤᱫᱴᱮᱱ ᱠᱩᱲᱤ ᱜᱤᱫᱽᱨᱟᱹᱭ ᱛᱟᱦᱮᱸ ᱠᱟᱱᱟ᱾ ᱩᱱᱤ ᱢᱟᱥᱴᱟᱨ ᱦᱚᱲ ᱫᱚ ᱡᱟᱦᱟᱸᱭ ᱠᱩᱲᱤ ᱜᱤᱫᱽᱨᱟᱹ ᱥᱟᱞᱟᱜ ᱨᱚᱯᱚᱲ ᱠᱟᱱ ᱛᱟᱦᱮᱸᱫ, ᱩᱱᱤᱜᱮ ᱦᱚᱭᱛᱳᱭ ᱦᱚᱦᱚ ᱠᱟᱫᱮ ᱛᱟᱦᱮᱸᱫ, ᱢᱮᱛᱟᱣ ᱠᱟᱫᱮ ᱛᱟᱦᱮᱸᱫ, "ᱦᱤᱡᱩᱜ ᱢᱮ, ᱫᱟᱠᱟ ᱩᱛᱩ ᱞᱤᱧ ᱤᱥᱤᱱ ᱮᱫᱟ, ᱱᱚᱰᱮᱢ ᱦᱮᱡ ᱫᱟᱲᱮᱭᱟᱜ ᱠᱷᱟᱱ ᱦᱤᱡᱩᱜ ᱢᱮ᱾" ᱟᱨ ᱩᱱᱤᱭᱟᱜ ᱥᱟᱦᱚᱥ ᱦᱚᱸ ᱵᱤᱨᱟᱹᱴ ᱛᱟᱭ᱾ ᱢᱟᱱᱮ ᱠᱩᱲᱤ ᱜᱤᱫᱽᱨᱟᱹ ᱵᱚᱭᱚᱥ ᱫᱚ 14 ᱵᱚᱪᱷᱚᱨ ᱠᱚ ᱢᱮᱱᱮᱫ ᱛᱟᱭᱟ, ᱟᱨ ᱢᱟᱥᱴᱟᱨ ᱫᱚ ᱦᱩᱭᱩᱜ ᱠᱟᱱᱟ 50 ᱟᱯ, ᱥᱟᱭᱤᱰ ᱦᱚᱸ ᱦᱩᱭ ᱫᱟᱲᱮᱭᱟᱜᱼᱟ᱾ ᱛᱟᱦᱚᱞᱮ ᱪᱟᱞᱟᱣ ᱠᱟᱱᱟᱭ ᱰᱟᱭᱨᱮᱠᱴ ᱫᱟᱠᱟ ᱚᱲᱟᱜ ᱮ ᱵᱚᱞᱚ ᱟᱠᱟᱱᱟ᱾ ᱫᱟᱠᱟ ᱚᱲᱟᱜ ᱮ ᱵᱚᱞᱚ ᱟᱠᱟᱱᱟ ᱡᱮᱢᱱᱤ, ᱚᱢᱱᱤ ᱜᱮ ᱡᱟᱦᱟᱸᱭ ᱠᱩᱲᱤ ᱜᱤᱫᱽᱨᱟᱹ ᱥᱟᱞᱟᱜ ᱨᱚᱯᱚᱲ ᱛᱟᱦᱮᱸᱫ, ᱩᱱᱤ ᱠᱩᱲᱤ ᱜᱤᱫᱽᱨᱟᱹ ᱫᱚᱭ ᱫᱟᱹᱲ ᱠᱮᱫᱟ᱾ ᱛᱟᱦᱚᱞᱮ ᱚᱱᱟ ᱥᱟᱶᱛᱮ ᱟᱨ ᱢᱤᱫᱴᱮᱱ ᱠᱩᱲᱤ ᱜᱤᱫᱽᱨᱟᱹ ᱛᱟᱦᱮᱸ ᱠᱟᱱᱟᱭ᱾ ᱢᱟᱱᱮ ᱡᱟᱦᱟᱸᱭ ᱥᱟᱞᱟᱜ ᱮ ᱨᱚᱯᱚᱲ ᱛᱟᱦᱮᱸᱫ, ᱩᱱᱤ ᱠᱩᱲᱤ ᱜᱤᱫᱽᱨᱟᱹ ᱥᱮᱫ ᱫᱚ ᱱᱚᱡᱚᱨ ᱵᱟᱝ ᱛᱟᱦᱮᱸ ᱠᱟᱱ ᱛᱟᱭᱟ ᱩᱱᱟᱹᱜ ᱴᱟ ᱫᱚ᱾ ᱠᱟᱨᱚᱱ ᱫᱚ ᱦᱩᱭᱩᱜ ᱠᱟᱱᱟ, ᱩᱱᱤ ᱧᱮᱞ ᱛᱮᱫᱚ ᱩᱱᱟᱹᱜ ᱵᱟᱭ ᱡᱩᱛ ᱛᱟᱦᱮᱸᱫ, ᱠᱤᱱᱛᱩ ᱥᱟᱭᱤᱰ ᱨᱮᱱ ᱡᱟᱦᱟᱸᱭ ᱠᱩᱲᱤ ᱜᱤᱫᱽᱨᱟᱹ ᱛᱟᱦᱮᱸ ᱠᱟᱱᱟᱭ, ᱩᱱᱤ ᱫᱚ ᱟᱹᱰᱤ ᱡᱩᱛ ᱜᱮ ᱛᱟᱦᱮᱸ ᱠᱟᱱᱟᱭ, ᱪᱮᱨᱦᱟ ᱧᱚᱜ ᱮ ᱛᱟᱦᱮᱸ ᱠᱟᱱᱟ᱾ 14 ᱩᱢᱮᱨ ᱛᱟᱦᱮᱸ ᱠᱟᱱ ᱛᱟᱭᱟ, 14 ᱵᱚᱪᱷᱚᱨ ᱨᱮᱱ ᱠᱩᱲᱤ ᱜᱤᱫᱽᱨᱟᱹ ᱠᱟᱱᱟᱭ᱾ ᱛᱟᱦᱚᱞᱮ ᱩᱱᱤ ᱥᱮᱫ ᱱᱚᱡᱚᱨ ᱛᱟᱦᱮᱸ ᱠᱟᱱ ᱛᱟᱭᱟ᱾ ᱟᱫᱚ ᱦᱟᱹᱱᱤ ᱠᱩᱲᱤ ᱜᱤᱫᱽᱨᱟᱹ ᱫᱚᱭ ᱫᱟᱹᱲ ᱠᱮᱫ ᱠᱷᱟᱱ ᱫᱚ ᱱᱩᱭ ᱯᱷᱟᱸᱠᱟᱨᱮ ᱧᱟᱢ ᱠᱮᱫᱮᱭᱟᱭ᱾ ᱱᱩᱭ ᱯᱷᱟᱸᱠᱟᱨᱮ ᱧᱟᱢ ᱠᱮᱫᱮ ᱠᱷᱟᱱ ᱫᱚ ᱱᱩᱭ ᱥᱟᱞᱟᱜ ᱱᱟᱦᱟᱪᱟᱨᱮ ᱠᱚᱨᱟᱣ ᱠᱮᱫᱟ, ᱵᱟᱹᱲᱤᱡ ᱮ ᱠᱟᱹᱢᱤ ᱠᱮᱫᱟ᱾ ᱩᱱᱤ ᱢᱟᱥᱴᱟᱨ ᱦᱚᱲ ᱫᱚᱭ ᱢᱚᱱᱮ ᱞᱟᱜ ᱛᱟᱦᱮᱸᱫ, ᱡᱩᱫᱤᱧ ᱥᱟᱵ ᱵᱟᱲᱟᱭᱟ, ᱪᱟᱯᱚ ᱵᱟᱲᱟᱭᱟ ᱥᱩᱫᱷᱩ ᱜᱮ, ᱮᱢᱱᱤ ᱜᱮ, ᱮᱸᱰᱮᱠᱷᱟᱱ ᱫᱚᱭ ᱞᱟᱹᱭ ᱠᱟᱜᱼᱟ ᱛᱚ ᱦᱟᱸᱜ ᱟᱹᱛᱩ ᱦᱚᱲ ᱴᱷᱮᱱ, ᱚᱲᱟᱜ ᱦᱚᱲ ᱴᱷᱮᱱᱮ ᱞᱟᱹᱭ ᱫᱟᱲᱮᱭᱟᱜᱼᱟ᱾ ᱟᱨ ᱡᱩᱫᱤ ᱯᱩᱨᱟᱹᱯᱩᱨᱤ ᱵᱷᱟᱵᱽᱛᱮ ᱵᱟᱹᱲᱤᱡ ᱤᱧ ᱠᱟᱹᱢᱤᱭᱟ ᱥᱮ ᱱᱟᱦᱟᱪᱟᱨᱮᱭᱟᱹᱧ ᱯᱩᱨᱟᱹᱯᱩᱨᱤ ᱵᱷᱟᱵᱽᱛᱮ, ᱮᱸᱰᱮᱠᱷᱟᱱ ᱫᱚ ᱵᱟᱭ ᱞᱟᱹᱭ ᱫᱟᱲᱮᱭᱟᱜᱼᱟ᱾ ᱟᱫᱚ ᱩᱱᱤ ᱫᱚ ᱯᱩᱨᱟᱹᱯᱩᱨᱤ ᱵᱷᱟᱵᱽᱛᱮ ᱱᱟᱦᱟᱪᱟᱨᱮ ᱠᱟᱹᱢᱤ ᱠᱮᱫᱟ᱾ ᱱᱟᱦᱟᱪᱟᱨ ᱠᱚᱢᱯᱞᱤᱴ ᱠᱟᱛᱮ ᱫᱟᱹᱲ ᱠᱮᱫᱟᱭ᱾ ᱛᱟᱨᱯᱚᱨ ᱪᱮᱫ ᱪᱤᱠᱟᱹᱣ ᱠᱟᱱᱟ ᱜᱷᱚᱴᱚᱱᱟ, ᱩᱱᱤ ᱠᱩᱲᱤ ᱜᱤᱫᱽᱨᱟᱹ ᱦᱚᱲ ᱫᱚᱭ ᱞᱟᱹᱭᱟᱫ ᱠᱚᱣᱟ ᱥᱟᱱᱟᱢ ᱦᱚᱲ᱾ ᱚᱱᱟ ᱜᱷᱚᱴᱚᱱᱟ ᱯᱚᱨᱮ ᱪᱮᱫ ᱪᱤᱠᱟᱹᱣ ᱠᱟᱱ ᱛᱟᱦᱮᱸᱫ, ᱢᱟᱥᱴᱟᱨ ᱦᱚᱲ ᱫᱚ ᱡᱟᱦᱟᱸᱭ ᱠᱩᱲᱤ ᱜᱤᱫᱽᱨᱟᱹ ᱥᱟᱞᱟᱜ ᱱᱟᱦᱟᱪᱟᱨᱮ ᱠᱟᱹᱢᱤ ᱟᱠᱟᱫ, ᱩᱱᱠᱩ ᱥᱟᱱᱛᱚᱱᱟ ᱞᱟᱹᱜᱤᱫ ᱯᱚᱭᱥᱟ ᱠᱚᱭ ᱢᱮᱛᱟᱜ ᱠᱚ ᱛᱟᱦᱮᱸᱫ 50,000 ᱴᱟᱠᱟ᱾ 50,000 ᱴᱟᱠᱟᱧ ᱮᱢᱟ ᱯᱮᱭᱟ, ᱟᱞᱚᱯᱮ ᱞᱟᱹᱭ ᱵᱟᱲᱟᱭᱟ ᱦᱚᱲ ᱠᱚᱴᱷᱮᱱ, ᱥᱳᱞᱳ ᱟᱱᱟ ᱠᱚ ᱟᱞᱚᱯᱮ ᱡᱟᱣᱨᱟ ᱠᱚᱣᱟ᱾ ᱚᱱᱠᱟ ᱞᱮᱠᱟᱱᱟᱜ ᱫᱟᱯᱟᱞ ᱨᱮᱱᱟᱜ ᱠᱩᱨᱩᱢᱩᱴᱩ ᱞᱮᱫ ᱛᱟᱦᱮᱸᱫ᱾ ᱟᱫᱚ ᱛᱟᱦᱚᱞᱮ ᱩᱱᱤ ᱠᱩᱲᱤ ᱜᱤᱫᱽᱨᱟᱹ ᱫᱚ ᱵᱟᱭ ᱵᱟᱛᱟᱣ ᱞᱮᱫᱟ, ᱥᱟᱱᱟᱢ ᱦᱚᱲ ᱜᱮ ᱢᱮᱛᱟᱣᱟᱫ ᱠᱚᱣᱟ᱾ ᱟᱫᱚ ᱥᱟᱱᱟᱢ ᱦᱚᱲ ᱠᱚ ᱵᱩᱡᱽ ᱠᱮᱫ ᱠᱷᱟᱱ ᱥᱳᱞᱳ ᱟᱱᱟ ᱠᱚ ᱰᱟᱠᱟᱣ ᱠᱮᱫ ᱠᱚᱣᱟ᱾ ᱟᱫᱚ ᱛᱟᱦᱚᱞᱮ ᱢᱟᱥᱴᱟᱨᱟᱜ ᱨᱤᱠᱥ ᱵᱟᱹᱲᱛᱤᱭᱮᱱ ᱛᱟᱭᱟ᱾ ᱡᱮ ᱦᱤᱞᱳᱜ ᱟᱞᱮ ᱠᱟᱹᱢᱤ ᱞᱮ ᱪᱟᱞᱟᱣ ᱠᱟᱱᱟ, ᱩᱱ ᱦᱤᱞᱳᱜ ᱮ ᱦᱮᱡ ᱞᱮᱱᱟ᱾ ᱦᱮᱡ ᱠᱟᱛᱮᱫ ᱳᱭ ᱴᱤᱯᱷᱤᱱ ᱚᱠᱛᱚ 1ᱴᱟ ᱥᱮᱫ, ᱩᱱ ᱥᱚᱢᱚᱭ ᱠᱚ ᱯᱷᱳᱱ ᱟᱫᱮᱭᱟ᱾ ᱯᱷᱳᱱ ᱟᱫᱮ ᱠᱷᱟᱱ ᱠᱚ ᱪᱟᱞᱟᱣ ᱮᱱᱟᱭ᱾ ᱟᱫᱚ ᱵᱟᱭ ᱞᱟᱹᱭ ᱵᱟᱲᱟ ᱟᱠᱟᱫ ᱞᱮᱭᱟ ᱟᱞᱮ ᱫᱚ ᱡᱮ ᱱᱚᱝᱠᱟ ᱱᱚᱝᱠᱟ ᱜᱷᱚᱴᱚᱱᱟ ᱜᱷᱚᱴᱟᱣ ᱠᱟᱱᱟ ᱢᱮᱱᱛᱮ᱾ ᱟᱫᱚ ᱩᱱ ᱦᱤᱞᱳᱜ ᱢᱤᱴᱤᱝ ᱠᱚ ᱰᱟᱠᱟᱣ ᱞᱟᱜᱼᱟ ᱥᱳᱞᱳ ᱟᱱᱟ᱾ ᱩᱱ ᱦᱤᱞᱳᱜ ᱢᱮᱛᱟᱣᱟᱭ ᱠᱟᱱ ᱛᱟᱦᱮᱸᱫ ᱠᱚ ᱡᱮ 4-5 ᱞᱟᱠᱷ ᱴᱟᱠᱟ ᱞᱟᱜᱟᱣ ᱟᱢᱟ᱾ ᱩᱱᱤ ᱦᱚᱲ ᱫᱚ 1.5 ᱞᱟᱠᱷ ᱴᱟᱠᱟ ᱮᱢ ᱨᱮᱱᱟᱜ ᱮ ᱞᱟᱹᱭ ᱠᱮᱫᱟ᱾ ᱚᱱᱟ ᱯᱚᱨᱮ ᱛᱤᱦᱤᱧ ᱫᱚ ᱟᱹᱛᱩ ᱦᱚᱲ ᱠᱚ ᱡᱟᱣᱨᱟ ᱠᱟᱛᱮᱫ ᱡᱩᱛᱟᱹ ᱢᱟᱞᱟ ᱦᱚᱨᱚᱜ ᱠᱟᱛᱮᱫ ᱠᱚ ᱟᱹᱪᱩᱨ ᱠᱮᱫᱮᱭᱟ᱾ ᱟᱹᱪᱩᱨ ᱠᱟᱛᱮᱫ ᱪᱮᱫ ᱪᱤᱠᱟᱹᱣ ᱠᱟᱱᱟ, ᱠᱟᱹᱢᱤ ᱡᱟᱭᱜᱟ ᱨᱮ ᱦᱮᱡ ᱮᱱᱟᱭ, ᱞᱟᱹᱭ ᱮᱫᱟᱭ ᱡᱮ ᱱᱩᱱᱟᱹᱜ ᱯᱚᱭᱥᱟ ᱞᱟᱜᱟᱜᱼᱟ, ᱦᱟᱹᱱᱟᱹᱜ ᱯᱚᱭᱥᱟ ᱞᱟᱜᱟᱜᱼᱟ, ᱚᱱᱠᱟᱭ ᱢᱮᱱ ᱮᱫᱟ, ᱨᱟᱜ ᱵᱟᱲᱟᱭᱮᱫᱟᱭ, ᱨᱚᱫᱷᱚᱱ ᱵᱟᱲᱟᱭᱮᱫᱟᱭ ᱢᱟᱹᱞᱤᱠ ᱴᱷᱮᱱ᱾ ᱟᱫᱚ ᱛᱟᱦᱚᱞᱮ ᱢᱟᱹᱞᱤᱠ ᱫᱚᱭ ᱨᱟᱹᱜᱤ ᱟᱹᱲᱤᱥ ᱠᱟᱱᱟ, ᱞᱟᱹᱭᱫᱟ, "ᱱᱚᱝᱠᱟ ᱞᱮᱠᱟᱱᱟᱜ ᱠᱟᱹᱢᱤ ᱨᱮᱫᱚ ᱡᱟᱢᱤᱱ ᱵᱟᱹᱱᱩᱜᱼᱟ, ᱯᱷᱤᱪᱤᱠ ᱠᱮᱥᱮ ᱡᱟᱢᱤᱱ ᱱᱟᱭ ᱠᱚ ᱞᱟᱹᱭ ᱜᱮᱭᱟ ᱠᱟᱛᱷᱟ ᱨᱮ᱾ ᱛᱟᱦᱚᱞᱮ ᱱᱚᱝᱠᱟ ᱵᱟᱹᱲᱤᱡ ᱠᱟᱹᱢᱤ ᱨᱮᱫᱚ ᱡᱟᱢᱤᱱ ᱵᱟᱹᱱᱩᱜᱼᱟ᱾ ᱛᱟᱦᱚᱞᱮ ᱱᱚᱝᱠᱟᱱ ᱥᱤᱪᱩᱭᱮᱥᱚᱱ ᱨᱮᱫᱚ ᱥᱟᱦᱟᱡᱽᱡᱚ ᱵᱟᱭ ᱧᱟᱢ ᱞᱮᱫᱟ ᱡᱟᱹᱱᱤᱡ᱾ ᱱᱚᱝᱠᱟ ᱜᱮ ᱱᱤᱛᱚᱜ ᱦᱟᱞᱟᱛ ᱪᱟᱞᱟᱜ ᱠᱟᱱ ᱛᱟᱭᱟ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱜᱷᱚᱴᱚᱱᱟ ᱪᱮᱫ ᱞᱮᱠᱟ ᱠᱟᱛᱮ ᱪᱤᱠᱟᱹᱣ ᱠᱟᱱᱟ᱾ 14 ᱵᱚᱪᱷᱚᱨ ᱨᱮᱱ ᱠᱩᱲᱤ ᱜᱤᱫᱟᱹᱨ ᱩᱱᱤ ᱥᱟᱞᱟᱜ ᱱᱟᱦᱟᱪᱟᱨᱮ ᱠᱟᱹᱢᱤ ᱠᱮᱫᱟ ᱢᱟᱥᱴᱟᱨ ᱦᱚᱲ᱾ ᱚᱱᱟ ᱞᱟᱦᱟ ᱦᱚᱸ ᱱᱟᱦᱟᱪᱟᱨᱮ ᱠᱟᱹᱢᱤ ᱵᱟᱲᱟ ᱟᱠᱟᱫ ᱜᱮᱭᱟ ᱠᱩᱲᱤ ᱜᱤᱫᱟᱹᱨ ᱠᱚ ᱥᱟᱞᱟᱜ, ᱞᱟᱹᱭᱮᱫ ᱛᱟᱦᱮᱸᱫ ᱜᱮᱠᱚ᱾ ᱢᱟᱱᱮ ᱩᱱᱤᱭᱟᱜ ᱱᱚᱡᱚᱨᱴᱟ ᱫᱚ ᱵᱟᱹᱲᱤᱡ ᱜᱮ ᱛᱟᱦᱮᱸ ᱠᱟᱱ ᱛᱟᱭᱟ ᱞᱟᱦᱟ ᱠᱷᱚᱱ ᱜᱮ᱾ ᱠᱤᱱᱛᱩ ᱡᱟᱦᱟᱸ ᱞᱮᱠᱟ ᱥᱟᱹᱥᱛᱤ ᱠᱚ ᱮᱢᱟᱣᱟᱫᱮᱭᱟ, ᱱᱚᱣᱟ ᱠᱷᱚᱱ ᱵᱟᱹᱲᱛᱤ ᱥᱟᱹᱥᱛᱤ ᱮᱢ ᱞᱟᱹᱠᱛᱤ ᱛᱟᱦᱮᱸ ᱠᱟᱱᱟ ᱥᱮ ᱱᱚᱣᱟ ᱠᱷᱚᱱ ᱫᱚ ᱠᱚᱢ ᱥᱟᱹᱥᱛᱤ ᱮᱢ ᱞᱟᱹᱠᱛᱤ ᱛᱟᱦᱮᱸ ᱠᱟᱱᱟ, ᱱᱚᱣᱟ ᱞᱟᱹᱭ ᱛᱟᱵᱚᱱ ᱯᱮ᱾ 1.5 ᱞᱟᱠᱷ ᱴᱟᱠᱟ ᱠᱚ ᱯᱩᱨᱟᱹᱱ ᱠᱮᱫᱮᱭᱟ ᱟᱨ ᱱᱚᱛᱮ ᱡᱩᱛᱟᱹ ᱢᱟᱞᱟ ᱦᱚᱨᱚᱜ ᱠᱟᱛᱮᱫ ᱠᱚ ᱟᱲᱟᱜ ᱠᱮᱫᱮᱭᱟ᱾ ᱫᱟᱞ ᱢᱟᱞ ᱫᱚ ᱵᱟᱝ ᱠᱚ ᱫᱟᱞ ᱠᱮᱫᱮᱭᱟ, ᱴᱟᱪ ᱫᱚ ᱵᱟᱝ ᱠᱚ ᱴᱟᱪ ᱠᱟᱫᱮᱭᱟ᱾ ᱟᱨ ᱱᱚᱣᱟ ᱟᱵᱚ ᱞᱟᱹᱭ ᱛᱟᱵᱚᱱ ᱯᱮ, 18 ᱵᱚᱪᱷᱚᱨ ᱞᱟᱛᱟᱨ ᱨᱮᱱ ᱠᱩᱲᱤ ᱜᱤᱫᱽᱨᱟᱹ ᱡᱩᱫᱤ ᱠᱚ ᱦᱩᱭᱩᱜᱼᱟ, ᱛᱟᱦᱚᱞᱮ ᱛᱷᱟᱱᱟ ᱨᱮᱢ ᱠᱮᱥ ᱞᱮᱠᱷᱟᱱ ᱛᱤᱱᱟᱹᱜ ᱢᱟᱨᱟᱝ ᱠᱮᱥ ᱨᱮᱢ ᱧᱩᱨᱩ ᱫᱟᱲᱮᱭᱟᱜᱼᱟ? ᱛᱚ ᱱᱚᱣᱟ ᱠᱚ ᱞᱟᱹᱭ ᱛᱟᱵᱚᱱ ᱯᱮ᱾ ᱟᱨ ᱱᱚᱝᱠᱟ ᱞᱮᱠᱟ ᱠᱟᱹᱢᱤ ᱴᱷᱤᱠ ᱦᱩᱭ ᱠᱟᱱᱟ ᱥᱮ ᱵᱟᱝ ᱦᱩᱭ ᱠᱟᱱᱟ, ᱱᱚᱣᱟ ᱦᱚᱸ ᱞᱟᱹᱭ ᱛᱟᱵᱚᱱ ᱯᱮ᱾ ᱛᱚ ᱱᱚᱝᱠᱟ ᱞᱮᱠᱟ ᱜᱷᱚᱴᱚᱱᱟ ᱫᱚ ᱩᱱᱟᱹᱜ ᱴᱟ ᱫᱚ ᱵᱟᱝ ᱟᱸᱡᱚᱢ ᱵᱟᱲᱟ ᱟᱠᱟᱱ ᱛᱟᱦᱮᱸᱫ, ᱢᱟᱱᱮ ᱟᱞᱮ ᱥᱩᱨ ᱥᱩᱯᱩᱨ ᱨᱮᱦᱚᱸ ᱱᱚᱝᱠᱟ ᱞᱮᱠᱟᱱᱟᱜ ᱜᱷᱚᱴᱚᱱᱟ ᱜᱷᱚᱴᱟᱣ ᱠᱟᱱᱟ᱾ ᱢᱟᱱᱮ 14 ᱵᱚᱪᱷᱚᱨ ᱨᱮᱱ ᱠᱩᱲᱤ ᱜᱤᱫᱟᱹᱨ ᱟᱨ ᱱᱚᱛᱮ 65, 60, 55, 50 ᱵᱚᱪᱷᱚᱨ ᱨᱮᱱ ᱵᱚᱭᱚᱥᱠᱚ ᱦᱚᱲ, ᱢᱟᱱᱮ ᱩᱱᱤ ᱨᱮᱱ ᱜᱤᱫᱽᱨᱟᱹ ᱢᱮᱱᱟᱜ ᱠᱚᱛᱟᱭᱟ, ᱡᱟᱶᱟᱭ ᱟᱠᱟᱫᱮᱭᱟᱭ ᱢᱤᱫᱴᱮᱱ ᱠᱩᱲᱤ ᱜᱤᱫᱟᱹᱨ ᱫᱚ, ᱩᱱᱤ ᱨᱮᱱ ᱦᱚᱸ ᱜᱤᱫᱽᱨᱟᱹ ᱡᱟᱹᱱᱤᱡ ᱪᱚ ᱢᱮᱱᱟᱜ ᱠᱚᱣᱟ, ᱟᱡ ᱨᱮᱱ ᱜᱤᱫᱽᱨᱟᱹ ᱨᱮᱱ ᱜᱤᱫᱽᱨᱟᱹ ᱦᱚᱸ ᱦᱚᱭᱛᱳ ᱢᱮᱱᱟᱜ ᱠᱚᱣᱟ ᱡᱟᱹᱱᱤᱡ ᱪᱚ᱾ ᱚᱱᱟ ᱥᱟᱶᱛᱮ ᱟᱡ ᱨᱮᱱ ᱟᱨᱚ ᱢᱤᱫᱴᱮᱱ ᱜᱤᱫᱽᱨᱟᱹ ᱢᱮᱱᱟᱭᱟ, 9-10 ᱵᱚᱪᱷᱚᱨ ᱨᱮᱱ ᱢᱮᱱ ᱫᱟᱠᱚ᱾ ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱪᱮᱫ ᱞᱮᱠᱟ ᱜᱷᱚᱴᱚᱱᱟ ᱜᱷᱚᱴᱟᱣ ᱠᱟᱫᱟ ᱠᱚ᱾ ᱠᱟᱹᱢᱤ ᱨᱮ ᱟᱫᱚ ᱥᱩᱡᱳᱜᱽ ᱦᱚᱸ ᱵᱟᱭ ᱧᱟᱢᱟ ᱡᱟᱹᱱᱤᱡ ᱪᱚᱝ, ᱟᱭᱟᱜ ᱵᱷᱚᱵᱤᱥᱥᱚᱛ ᱫᱚ ᱱᱚᱥᱴᱚ ᱠᱮᱫ ᱛᱟᱭᱟᱭ, ᱠᱟᱞᱟ ᱫᱟᱜᱽ ᱯᱟᱲᱟᱣ ᱟᱫᱮᱭᱟ᱾ ᱛᱟᱦᱚᱞᱮ ᱡᱟᱦᱟᱸᱭ ᱚᱱᱠᱟ ᱞᱮᱠᱟ ᱯᱮ ᱠᱟᱹᱢᱤᱭᱮᱫ ᱛᱟᱵᱚᱱᱟ, ᱥᱚᱛᱚᱨᱠᱚ ᱯᱮ ᱛᱟᱦᱮᱱ ᱛᱟᱵᱚᱱᱟ᱾ ᱥᱟᱵ ᱦᱚᱪᱚ ᱞᱮᱱᱠᱷᱟᱱ ᱵᱟᱝᱠᱚ ᱞᱟᱹᱭᱟ, "ᱥᱟᱛ ᱫᱤᱱᱮᱨ ᱪᱳᱨ ᱮᱠᱫᱤᱱ ᱫᱷᱚᱨᱟ ᱯᱚᱲᱵᱮᱭ", ᱥᱟᱛ ᱫᱤᱱ ᱨᱮᱱ ᱪᱳᱨ ᱢᱤᱫ ᱫᱤᱱ ᱫᱚ ᱥᱟᱵ ᱦᱚᱪᱚᱜ ᱜᱮᱭᱟᱭ᱾ ᱛᱚ ᱚᱱᱠᱟᱜᱮ ᱵᱟᱧᱪᱟᱣ ᱨᱮᱱᱟᱜ ᱦᱚᱨ ᱦᱚᱸ ᱵᱟᱝ ᱛᱟᱦᱮᱱᱟ᱾ ᱛᱚ ᱚᱱᱟ ᱠᱷᱟᱹᱛᱤᱨ ᱞᱟᱦᱟ ᱠᱷᱚᱱᱟᱜ ᱪᱤᱱᱛᱟᱹ ᱵᱷᱟᱵᱽᱱᱟ ᱠᱟᱛᱮᱫ ᱜᱮ ᱠᱟᱹᱢᱤ ᱦᱩᱭᱩᱜᱼᱟ᱾ ᱛᱚ ᱱᱚᱝᱠᱟ ᱞᱮᱠᱟ ᱜᱷᱚᱴᱚᱱᱟ ᱜᱷᱚᱴᱟᱣ ᱠᱟᱱᱟ᱾ ᱟᱫᱚ ᱱᱚᱣᱟ ᱠᱚ ᱱᱤᱭᱮ ᱵᱷᱤᱰᱤᱭᱳ ᱫᱚ ᱵᱟᱝ ᱠᱚ ᱟᱲᱟᱜᱟ ᱪᱚ ᱦᱟᱸᱜ, ᱠᱟᱨᱚᱱ ᱫᱚ ᱦᱩᱭᱩᱜ ᱠᱟᱱᱟ ᱠᱩᱲᱤ ᱜᱤᱫᱽᱨᱟᱹ ᱠᱚᱢ ᱩᱢᱮᱨ ᱨᱮ ᱠᱩᱲᱤ ᱜᱤᱫᱽᱨᱟᱹ ᱠᱟᱱᱟᱭ, ᱟᱨᱚ ᱯᱮᱲᱟ ᱠᱚᱠᱚ ᱞᱟᱜᱟᱜ ᱠᱟᱱᱟ ᱥᱮ ᱪᱮᱫ ᱚᱱᱠᱟ ᱞᱮᱠᱟ ᱠᱚ ᱢᱮᱱᱮᱫ ᱛᱟᱦᱮᱸᱫ, ᱚᱱᱟ ᱠᱷᱟᱹᱛᱤᱨ ᱚᱱᱟ ᱵᱷᱤᱰᱤᱭᱳ ᱵᱟᱝ ᱠᱚ ᱵᱷᱟᱭᱨᱟᱞ ᱞᱟᱹᱜᱤᱫᱚᱜ ᱠᱟᱱᱟ᱾ ᱟᱨ ᱪᱷᱚᱵᱤ ᱠᱚᱫᱚ ᱠᱚ ᱟᱲᱟᱜ ᱦᱚᱸᱠᱚ ᱟᱲᱟᱜ ᱫᱟᱲᱮᱭᱟᱜᱼᱟ ᱦᱟᱸᱜ, ᱜᱮᱨᱮᱱᱴᱤ ᱵᱟᱹᱱᱩᱜᱼᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ᱾ ᱥᱟᱱᱟᱢ ᱴᱷᱮᱱ ᱡᱚᱦᱟᱨ᱾